ᱥᱳᱢᱵᱟᱨ, ᱟᱨ ᱦᱚᱸᱜᱼᱚᱭ ᱛᱤᱦᱤᱧ ᱞᱮᱠᱟ 11-12 ᱫᱤᱱ ᱦᱩᱭᱩᱜ ᱠᱟᱱᱟ᱾ ᱟᱨ 31 ᱛᱟᱹᱨᱤᱠᱷ ᱧᱤᱫᱟᱹ 10 ᱵᱟᱡᱮ ᱜᱟᱱ ᱩᱰᱩᱠ ᱪᱟᱞᱟᱣ ᱠᱟᱱᱟ᱾ ᱟᱫᱚ ᱩᱱᱤ ᱪᱟᱞᱟᱣ ᱠᱟᱛᱮ ᱛᱮᱦᱮᱧ ᱫᱷᱟᱹᱵᱤᱡ ᱞᱮ ᱯᱷᱳᱱ ᱵᱟᱲᱟ ᱠᱮᱫᱟ, ᱚᱱᱟ ᱫᱚᱥᱟᱨ ᱦᱤᱞᱳᱜ ᱜᱮ ᱵᱟᱭ ᱦᱮᱡ ᱥᱮᱴᱮᱨ ᱞᱮᱱᱟ᱾ ᱛᱮᱦᱮᱧ ᱫᱷᱟᱹᱵᱤᱡ ᱛᱮᱦᱚᱸ ᱵᱟᱭ ᱦᱮᱡ ᱥᱮᱴᱮᱨ ᱠᱟᱱᱟ ᱩᱱᱤ ᱦᱚᱲ ᱫᱚ᱾ ᱛᱟᱭᱚᱢ ᱛᱮ ᱜᱚᱴᱟ ᱞᱮ ᱥᱮᱸᱫᱽᱨᱟ ᱵᱟᱲᱟ ᱠᱮᱫᱮ ᱜᱮᱭᱟ, ᱪᱮᱫ ᱠᱚ ᱢᱮᱛᱟᱜ, ᱯᱮᱲᱟ ᱯᱨᱚᱵᱷᱩ ᱠᱚᱴᱷᱮᱱ ᱦᱚᱸ ᱵᱟᱭ ᱦᱮᱡ, ᱪᱮᱫ ᱠᱚ ᱢᱮᱛᱟᱜᱼᱟ, ᱵᱟᱭ ᱦᱮᱡ ᱥᱮᱴᱮᱨ ᱠᱟᱱᱟ᱾ ᱟᱨ ᱠᱷᱚᱡᱽ ᱛᱚᱞᱟᱥ ᱵᱟᱝ ᱧᱟᱢ ᱠᱟᱱ ᱛᱟᱭᱟ, ᱢᱟᱱᱮ ᱚᱠᱟᱨᱮ ᱢᱮᱱᱟᱭᱟ ᱵᱟᱹᱱᱩᱭᱟ, ᱡᱟᱦᱟᱸᱭ ᱩᱰᱩᱠ ᱪᱟᱞᱟᱣ ᱠᱟᱱᱟ, ᱩᱱᱤ ᱩᱰᱩᱠ ᱪᱟᱞᱟᱣ ᱜᱮ ᱢᱮᱱᱟᱭᱟ᱾ ᱱᱚᱣᱟ ᱵᱤᱥᱚᱭ ᱛᱮ ᱯᱩᱞᱤᱥ ᱴᱷᱮᱱ ᱯᱮ ᱪᱟᱞᱟᱣ ᱠᱟᱱᱟ ᱥᱮ ᱵᱟᱝ FIR ᱮᱢ ᱞᱟᱹᱜᱤᱫ? ᱯᱩᱞᱤᱥ ᱴᱷᱮᱱ ᱞᱮ ᱪᱟᱞᱟᱣ ᱠᱟᱱ ᱜᱮᱭᱟ᱾ ᱚᱱᱟ 2 ᱫᱤᱱ 3 ᱫᱤᱱ ᱛᱟᱭᱚᱢ ᱠᱷᱟᱡ ᱜᱮᱞᱮ ᱮᱢ ᱠᱮᱫᱟ FIR ᱠᱚᱫᱚ ᱛᱷᱟᱱᱟ ᱨᱮ, ᱵᱟᱞᱟᱜᱟᱸᱣ ᱛᱷᱟᱱᱟ᱾ ᱱᱤᱛ ᱦᱟᱹᱵᱤᱡ ᱛᱮ ᱡᱟᱦᱟᱱ ᱠᱷᱚᱵᱚᱨ ᱵᱟᱝ ᱧᱟᱢ ᱠᱟᱱᱟ? ᱱᱤᱭᱟᱹ ᱠᱟᱛᱮ ᱡᱟᱦᱟᱱ ᱠᱷᱚᱵᱚᱨ ᱫᱚ ᱵᱟᱝ ᱧᱟᱢ ᱠᱟᱱ ᱛᱤᱧᱟᱹ᱾ ᱩᱱᱤᱭᱟᱜ ᱰᱨᱮᱥ ᱤᱡᱟᱨ ᱯᱮᱱᱴ ᱦᱚᱨᱚᱜ ᱤᱫᱤ ᱠᱟᱜᱼᱟ, ᱟᱨ ᱛᱟᱭᱚᱢ ᱛᱮ ᱚᱱᱟ ᱢᱤᱫᱴᱮᱱ ᱥᱟᱥᱟᱝ ᱥᱟᱥᱟᱝ ᱜᱚᱧᱡᱤ ᱵᱚᱞᱮ ᱦᱚᱨᱚᱜ ᱤᱫᱤ ᱠᱟᱜᱼᱟ᱾ ᱚᱱᱠᱟᱱᱟᱜ ᱠᱟᱛᱷᱟ ᱚᱱᱛᱮ ᱵᱟᱝ ᱵᱟᱲᱟᱭ ᱠᱟᱱ᱾ ᱚᱠᱟ ᱞᱮᱠᱟ ᱯᱷᱳᱱ ᱞᱟᱹᱭ ᱫᱚ ᱚᱱᱠᱟ ᱜᱮᱠᱚ ᱞᱟᱹᱭᱫᱟ, ᱯᱷᱳᱱ ᱯᱷᱳᱱ ᱛᱮ ᱵᱚᱞᱮ ᱪᱟᱞᱟᱣ ᱠᱟᱱᱟ᱾ ᱛᱤᱱᱟᱹᱜ ᱜᱟᱱ ᱧᱤᱫᱟᱹ? 10ᱴᱟ ᱜᱟᱱ ᱧᱤᱫᱟᱹ᱾ ᱟᱭᱟᱜ ᱥᱟᱭᱠᱮᱞ ᱚᱲᱟᱜ ᱠᱷᱚᱱ ᱩᱰᱩᱠ ᱠᱟᱛᱮ ᱚᱠᱟᱭ ᱪᱟᱞᱟᱣ ᱠᱟᱱᱟ᱾ ᱢᱤᱫ ᱦᱚᱲᱮ ᱠᱩᱞᱤ ᱞᱮᱫᱮᱭᱟ ᱵᱚᱞᱮ, ᱠᱷᱟᱹᱞᱤ ᱧᱟᱢ ᱞᱮᱫᱮᱭᱟ, ᱟᱫᱚ ᱠᱩᱞᱤ ᱞᱮᱫᱮᱭᱟ, "ᱚᱠᱟ ᱥᱮᱫ ᱮᱢ ᱪᱟᱞᱟᱜ ᱠᱟᱱᱟ?" ᱠᱷᱟᱹᱞᱤ ᱞᱟᱹᱭ ᱠᱮᱫᱟ ᱵᱚᱞᱮ, "ᱡᱚᱭᱯᱩᱨ ᱥᱮᱫ᱾" ᱤᱱᱟᱹᱜᱮ, ᱡᱟᱦᱟᱱᱟᱜ ᱫᱚ ᱵᱟᱝ ᱵᱟᱲᱟᱭ ᱠᱟᱱᱟ᱾ ᱥᱮ ᱠᱩᱲᱤ ᱠᱚ ᱛᱤᱱᱟᱹᱜ ᱚᱱᱠᱟ ᱢᱮᱱᱟᱜᱼᱟ, ᱚᱱᱟ ᱫᱚ ᱵᱟᱝ ᱵᱟᱲᱟᱭ ᱠᱟᱱᱟ ᱛᱮᱦᱮᱧ ᱦᱟᱹᱵᱤᱡ᱾ ᱤᱧ ᱦᱚᱸ ᱵᱟᱰᱟᱭ ᱫᱚ ᱵᱟᱹᱧ ᱵᱟᱰᱟᱭᱟ, ᱛᱟᱦᱚᱞᱮ ᱤᱧ ᱦᱚᱸ ᱮᱴᱟᱜ ᱨᱮᱜᱤᱧ ᱛᱟᱦᱮᱱᱚᱜ ᱠᱟᱱᱟ ᱵᱟᱝ᱾ ᱟᱫᱚ ᱱᱚᱰᱮ ᱮᱱᱛᱮᱫ ᱥᱳᱢᱵᱟᱨ 31 ᱛᱟᱹᱨᱤᱠᱷ ᱱᱚᱰᱮ ᱚᱲᱟᱜ ᱨᱮᱜᱮ ᱵᱚᱞᱮ 10ᱴᱟ ᱧᱤᱫᱟᱹ ᱠᱷᱚᱱ ᱩᱰᱩᱠ ᱠᱟᱱᱟ᱾ ᱚᱱᱟ ᱫᱚ ᱟᱫᱚ ᱱᱚᱰᱮ ᱚᱲᱟᱜ ᱥᱩᱨ ᱨᱮᱱ ᱜᱮᱛᱮ ᱟᱞᱮ ᱨᱮᱱ ᱤᱭᱟᱹ ᱜᱮ ᱯᱷᱳᱱ ᱠᱟᱛᱮ ᱠᱚ ᱞᱟᱹᱭ ᱠᱟᱣᱫᱤᱧᱟ ᱛᱮ ᱤᱱᱟᱹᱜ ᱛᱟᱹᱨᱤᱠᱷ ᱮ ᱩᱰᱩᱠ ᱪᱟᱞᱟᱣ ᱠᱟᱱᱟ᱾ ᱟᱫᱚ ᱤᱧ ᱠᱷᱚᱡ ᱜᱮ ᱢᱳᱵᱟᱭᱤᱞ ᱦᱚᱸ ᱤᱱᱟᱹ ᱩᱰᱩᱠ ᱨᱮᱜᱮ ᱛᱮ ᱤᱧ ᱠᱷᱚᱡ ᱜᱮ ᱚᱯᱷ ᱜᱮ ᱛᱟᱭᱟ᱾ ᱛᱮᱦᱮᱧ ᱫᱷᱟᱹᱨᱤᱡ ᱛᱤᱱᱟᱹᱜ 11 ᱫᱤᱱᱮ ᱦᱩᱭᱩᱜ ᱠᱟᱱᱟ, ᱤᱧ ᱠᱷᱚᱵᱚᱨ ᱛᱚᱞᱟᱥ ᱠᱚᱞᱮ ᱦᱟᱛᱟᱣ ᱠᱮᱫ ᱛᱟᱭᱟ, ᱛᱮᱦᱮᱧ ᱫᱷᱟᱹᱨᱤᱡ ᱟᱹᱣᱨᱤ ᱞᱮ ᱧᱟᱢᱮᱭᱟ᱾ ᱛᱮ ᱡᱟᱦᱟᱸᱭ ᱛᱮᱠᱚ ᱧᱟᱢᱮ ᱠᱷᱟᱡ ᱡᱟᱛᱮ ᱠᱚ, ᱚᱱᱟ ᱱᱟᱢᱵᱟᱨ ᱢᱮᱱᱟᱜᱼᱟ, ᱚᱱᱟᱨᱮ ᱡᱟᱛᱮ ᱠᱚ ᱯᱷᱳᱱ᱾ ᱪᱤᱞᱤ ᱧᱩᱛᱩᱢ ᱛᱟᱦᱮᱸ ᱠᱟᱱ ᱛᱟᱭᱟ ᱩᱱᱤᱭᱟᱜ? ᱨᱟᱡᱟ ᱥᱚᱨᱮᱱ᱾ ᱩᱢᱮᱨ ᱛᱤᱱᱟᱹᱜ ᱜᱟᱱ ᱦᱩᱭᱩᱜ ᱛᱟᱭᱟ? 25 ᱜᱟᱱ ᱦᱩᱭᱩᱜ ᱛᱟᱭᱟ᱾ ᱠᱷᱚᱵᱚᱨ ᱠᱚᱫᱚ ᱜᱚᱴᱟ ᱨᱮ ᱤᱭᱟᱹᱛᱮ ᱯᱷᱳᱱ ᱛᱮᱜᱮ ᱠᱷᱚᱵᱚᱨ ᱠᱚᱫᱚ ᱦᱟᱛᱟᱣ ᱠᱮᱫᱟᱞᱮ᱾ ᱛᱮ ᱪᱤᱞᱤ ᱜᱮ ᱟᱹᱣᱨᱤ ᱠᱚ ᱩᱰᱩᱠᱚᱜᱼᱟ, ᱥᱮ ᱵᱟᱠᱚ ᱧᱮᱞ ᱠᱟᱫᱮᱭᱟ, ᱯᱮᱲᱟ ᱦᱚᱲ ᱠᱚᱦᱚᱸ ᱵᱟᱭ ᱪᱟᱞᱟᱣ ᱠᱟᱱᱟ᱾ ᱚᱲᱟᱜ ᱨᱮ ᱡᱟᱦᱟᱱ ᱡᱷᱚᱜᱽᱲᱟ ᱮᱢᱟᱱ ᱠᱟᱛᱮ ᱪᱟᱞᱟᱣ ᱦᱩᱭ ᱠᱟᱱᱟ ᱥᱮ ᱪᱮᱫ? ᱚᱲᱟᱜ ᱫᱚ ᱡᱷᱚᱜᱽᱲᱟ ᱫᱚ ᱛᱮ ᱵᱟᱹᱧ ᱟᱹᱭᱠᱟᱹᱣ ᱠᱮᱫᱟ, ᱦᱚᱲ ᱥᱟᱶ ᱦᱚᱸ ᱵᱟᱭ ᱡᱷᱚᱜᱽᱲᱟ ᱵᱟᱲᱟᱭᱟ ᱵᱟᱝ᱾ ᱟᱫᱚ ᱱᱚᱨᱢᱟᱞ ᱜᱮ, ᱚᱱᱠᱟ ᱧᱩ ᱡᱚᱢ ᱦᱚᱸ ᱛᱮ ᱤᱱᱟᱹᱜ ᱵᱟᱭ ᱧᱩ ᱡᱚᱢ ᱵᱟᱲᱟᱭᱟ᱾ ᱛᱚ ᱡᱷᱚᱜᱽᱲᱟ ᱫᱚ ᱵᱟᱭ ᱡᱷᱚᱜᱽᱲᱟ ᱪᱟᱞᱟᱣ ᱠᱟᱱᱟ᱾ ᱚᱱᱟ ᱫᱚ ᱤᱧ ᱥᱟᱢᱟᱝ ᱛᱮ ᱪᱮᱫ ᱞᱮᱠᱟ ᱨᱚᱲᱟᱭ, ᱤᱧ ᱦᱚᱸ ᱤᱱᱟᱹᱜ ᱫᱚ ᱵᱟᱹᱧ ᱵᱟᱲᱟᱭᱟ, ᱪᱮᱫ ᱜᱟᱞᱢᱟᱨᱟᱣ ᱠᱟᱱᱟ ᱥᱮ ᱵᱟᱭ ᱜᱟᱞᱢᱟᱨᱟᱣ ᱠᱟᱱᱟ᱾ ᱛᱚ ᱚᱱᱟ ᱫᱚ ᱚᱠᱚᱭ ᱠᱚᱠᱚ ᱧᱮᱞ ᱠᱮᱫᱮᱭᱟ, ᱩᱱᱠᱩ ᱫᱚ ᱪᱮᱫ ᱠᱚ ᱞᱟᱹᱭ ᱫᱟᱲᱮᱭᱟᱜᱼᱟ, ᱢᱮᱱᱠᱷᱟᱱ ᱤᱧ ᱥᱟᱢᱟᱝ ᱨᱮᱫᱚ ᱯᱷᱳᱱ ᱛᱮ ᱜᱟᱞᱢᱟᱨᱟᱣ ᱠᱟᱛᱮ ᱚᱱᱠᱟ ᱫᱚ ᱵᱟᱹᱧ ᱟᱹᱭᱠᱟᱹᱣ ᱵᱟᱲᱟ ᱠᱟᱫᱮᱭᱟ᱾ FIR ᱠᱚᱫᱚ ᱦᱩᱭ ᱠᱟᱱᱟ, ᱚᱸᱰᱮ ᱠᱷᱚᱡ ᱫᱚ ᱟᱫᱚ ᱱᱟᱢᱵᱟᱨ ᱞᱮ ᱮᱢ ᱠᱟᱣᱫᱮᱭᱟ᱾ ᱛᱚ IC officer ᱩᱱᱤ ᱦᱚᱸ ᱟᱹᱣᱨᱤ ᱤᱭᱟᱹᱛᱮ, ᱩᱱᱤ ᱦᱚᱸ ᱦᱚᱞᱟ ᱦᱚᱸᱞᱮ ᱪᱟᱞᱟᱣ ᱜᱮ ᱛᱟᱦᱮᱱᱚᱜᱼᱟ, ᱟᱫᱚ ᱞᱟᱹᱭ ᱫᱚᱭ ᱞᱟᱹᱭ ᱠᱟᱜ ᱜᱮᱭᱟ ᱛᱮ ᱚᱸᱰᱮ ᱮᱢ ᱠᱟᱫᱟ, ᱚᱸᱰᱮ ᱠᱷᱚᱡ ᱤᱭᱟᱹ ᱞᱮᱱᱠᱷᱟᱱ ᱚᱸᱰᱮ ᱫᱚ ᱠᱷᱚᱵᱚᱨ ᱫᱚ ᱚᱸᱰᱮ ᱠᱷᱚᱡ ᱦᱚᱸ ᱟᱹᱣᱨᱤ ᱧᱟᱢᱚᱜᱼᱟ ᱛᱷᱟᱱᱟ ᱠᱷᱚᱡ ᱫᱚ᱾ ᱚᱠᱟ ᱛᱷᱟᱱᱟ ᱨᱮᱯᱮ FIR ᱠᱟᱜᱼᱟ? ᱚᱸᱰᱮ ᱵᱟᱞᱟᱜᱟᱸᱣ ᱛᱷᱟᱱᱟ ᱨᱮ᱾ ᱛᱤᱱᱟᱹᱜ ᱛᱟᱹᱨᱤᱠᱷ ᱨᱮᱯᱮ FIR ᱠᱟᱜᱼᱟ? ᱟᱫ ᱠᱟᱱ ᱤᱱᱟᱹ 3 ᱫᱤᱱ ᱜᱟᱱ ᱛᱟᱭᱱᱚᱢ᱾ ᱟᱥᱟᱢ ᱯᱷᱳᱠᱟᱥ᱾